ᱤᱧ ᱜᱮ ᱦᱚᱨᱤ ᱦᱟᱸᱥᱫᱟ, HD ᱦᱟᱸᱥᱫᱟ ᱵᱞᱚᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾ ᱟᱨ ᱛᱤᱦᱤᱧ ᱫᱚ ᱡᱟᱦᱟᱸ ᱨᱮ ᱢᱮᱱᱟᱜ ᱞᱮᱭᱟ, ᱚᱱᱟ ᱠᱚᱨᱮᱱᱟᱜ ᱵᱷᱤᱰᱤᱭᱳ ᱛᱷᱚᱲᱟᱧ ᱩᱫᱩᱜ ᱟᱵᱚᱣᱟ᱾ ᱛᱮᱦᱮᱧ ᱧᱮᱞ ᱛᱟᱵᱚᱱ ᱯᱮ, ᱛᱟᱺᱜᱤ ᱛᱟᱦᱮᱱ ᱛᱟᱵᱚᱱ ᱯᱮ᱾ ᱢᱚᱡᱽ ᱜᱮ ᱢᱮᱱᱟᱜ ᱯᱮᱭᱟ ᱟᱯᱮ ᱦᱚᱸ ᱠᱚᱦᱚᱸ, ᱟᱥᱟᱜ ᱠᱟᱹᱱᱟᱹᱧ᱾ ᱟᱨ ᱪᱮᱫ ᱞᱮᱠᱟᱭ ᱫᱟᱜ ᱡᱟᱹᱯᱩᱫᱮᱫ ᱠᱟᱱᱟ, ᱠᱚᱢᱮᱱᱴ ᱛᱮᱯᱮ ᱞᱟᱹᱭᱟ᱾ ᱱᱚᱛᱮ ᱫᱚ ᱠᱤᱱᱛᱩ ᱵᱟᱭ ᱫᱟᱜ ᱮᱫᱟ, ᱥᱤᱛᱩᱝ ᱮᱫ ᱠᱟᱱᱟᱭ ᱟᱹᱰᱤ ᱠᱟᱡᱟᱠ᱾ ᱫᱟᱜ, ᱱᱚᱜᱼᱚ ᱱᱩᱠᱩ ᱵᱤᱞᱰᱤᱝ, ᱱᱚᱜᱼᱚᱭ ᱮᱴᱟᱜ ᱠᱟᱹᱢᱤ ᱪᱟᱞᱟᱜ ᱠᱟᱱᱟ᱾ ᱱᱚᱣᱟ ᱫᱚ, ᱱᱚᱸᱰᱮ ᱫᱚ ᱡᱟᱦᱟᱸ ᱨᱮ ᱢᱮᱱᱟᱜ ᱞᱮᱭᱟ, ᱱᱤᱭᱟᱹ ᱫᱚᱠᱚ ᱢᱮᱛᱟᱜ ᱠᱟᱱᱟ ᱟᱞᱴᱟ᱾ ᱱᱚᱜᱼᱚ ᱱᱚᱴᱟᱜ ᱵᱤᱞᱰᱤᱝ ᱨᱮ ᱠᱟᱹᱢᱤ ᱪᱟᱞᱟᱜ ᱠᱟᱱᱟ᱾ ᱟᱨ ᱦᱟᱱᱮ ᱞᱟᱹᱴᱩ ᱵᱤᱞᱰᱤᱝ ᱧᱮᱞᱚᱜ ᱠᱟᱱᱟ, ᱠᱚᱢᱯᱞᱤᱴ ᱵᱤᱞᱰᱤᱝ᱾ ᱱᱚᱣᱟ ᱥᱟᱨᱮ ᱢᱤᱫᱴᱮᱡ, ᱟᱨ ᱱᱚᱣᱟ ᱥᱟᱨᱮ ᱢᱤᱫᱴᱮᱡ, ᱦᱟᱱᱮ ᱦᱟᱱᱮ, ᱱᱚᱣᱟ ᱦᱚᱸ ᱠᱚᱢᱯᱞᱤᱴ ᱵᱤᱞᱰᱤᱝ ᱠᱟᱱᱟ᱾ ᱯᱨᱚᱪᱩᱨ ᱟᱭᱢᱟ ᱦᱚᱲ ᱦᱮᱱᱟᱜ ᱠᱚᱣᱟ, ᱟᱭᱢᱟ ᱨᱚᱠᱚᱢ ᱦᱚᱲ ᱦᱮᱱᱟᱜ ᱠᱚᱣᱟ᱾ ᱛᱟᱢᱤᱞ ᱠᱚ ᱦᱮᱱᱟᱜ ᱠᱚᱣᱟ, ᱛᱟᱢᱤᱞ ᱢᱟᱠᱚ ᱛᱟᱦᱮᱱ ᱜᱮ, ᱦᱤᱱᱫᱤ ᱵᱟᱞᱟ ᱠᱳᱞᱠᱟᱛᱟ ᱠᱚᱨᱮ ᱦᱮᱱᱟᱜ ᱠᱚᱣᱟ, ᱟᱹᱰᱤ ᱥᱟᱺᱜᱤᱧ ᱥᱟᱺᱜᱤᱧ ᱠᱚᱨᱮ ᱱᱚᱸᱰᱮ ᱦᱮᱱᱟᱜ ᱠᱚᱣᱟ᱾ ᱟᱨ ᱱᱚᱸᱰᱮ ᱜᱮᱞᱮ ᱠᱟᱹᱢᱤᱭᱮᱫ ᱠᱟᱱᱟ᱾ ᱟᱨ ᱢᱟ ᱛᱚᱵᱮ ᱛᱟᱺᱜᱤ ᱨᱮ ᱛᱟᱦᱮᱱ ᱯᱮ, ᱪᱮᱫ ᱠᱚ ᱟᱨᱦᱚᱸᱧ ᱩᱫᱩᱜ ᱟᱵᱚ ᱠᱟᱱᱟ ᱦᱟᱸᱜ᱾ ᱟᱨ ᱦᱚᱸᱜᱼᱚ ᱱᱚᱣᱟ ᱫᱚ ᱪᱮᱫ ᱫᱟᱨᱮ ᱠᱟᱱᱟ? ᱦᱚᱸᱜᱼᱚ ᱱᱚᱝᱠᱟ ᱡᱚ, ᱦᱚᱸᱜᱼᱚᱭ ᱵᱟᱹᱧ ᱧᱮᱞ ᱵᱟᱲᱟ ᱠᱟᱫᱟ ᱟᱵᱚ ᱥᱮᱫ ᱠᱚᱨᱮ ᱫᱚ, ᱟᱹᱰᱤ ᱠᱟᱡᱟᱠ ᱧᱮᱞᱚᱜ ᱠᱟᱱᱟ᱾ ᱟᱨ ᱥᱟᱠᱟᱢ ᱫᱚ ᱦᱩᱭᱩᱜ ᱠᱟᱱᱟ ᱱᱚᱜᱼᱚ ᱱᱚᱝᱠᱟ ᱥᱟᱠᱟᱢ᱾ ᱱᱚᱜᱼᱚ ᱱᱚᱝᱠᱟ ᱥᱟᱠᱟᱢ, ᱚᱱᱟ ᱪᱮᱫ ᱵᱚᱱ ᱢᱮᱛᱟᱜᱼᱟ, ᱪᱮᱫ ᱟᱲᱟᱜ, ᱟᱲᱟᱜ ᱥᱟᱠᱟᱢ ᱞᱮᱠᱟ ᱧᱮᱞᱚᱜ ᱠᱟᱱᱟ, ᱟᱹᱰᱤ ᱠᱟᱡᱟᱠ᱾ ᱱᱚᱣᱟ ᱵᱤᱞᱰᱤᱝ ᱫᱚ ᱦᱩᱭᱩᱜ ᱠᱟᱱᱟ ᱟᱞᱴᱟ ᱠᱚ ᱢᱮᱛᱟᱜ ᱠᱟᱱᱟ, ᱟᱞᱴᱟ ᱠᱳᱢᱯᱟᱱᱤᱭᱟᱜ᱾ ᱟᱨ ᱱᱚᱜᱼᱚᱭ ᱱᱟᱠᱤᱱ ᱜᱟᱹᱰᱤ ᱞᱮᱠᱟ ᱧᱮᱞᱚᱜ ᱠᱟᱱ, ᱱᱤᱭᱟᱹ ᱠᱤᱱ ᱫᱚ ᱜᱳᱰᱟᱣᱩᱱ ᱠᱟᱱᱟ᱾ ᱥᱤᱢᱮᱱᱴ ᱠᱚ ᱵᱷᱚᱨᱟᱣ ᱦᱮᱱᱟᱜᱼᱟ᱾ ᱱᱚᱸᱰᱮ ᱠᱷᱚᱱ ᱥᱤᱢᱮᱱᱴ ᱩᱰᱩᱠ ᱠᱟᱛᱮ ᱠᱟᱹᱢᱤ ᱦᱩᱭᱩᱜᱼᱟ᱾ ᱫᱚ ᱦᱩᱭᱩᱜ ᱠᱟᱱᱟ ᱠᱚᱢᱵᱩ ᱠᱚ ᱢᱮᱛᱟᱜᱼᱟ᱾ ᱟᱨ ᱱᱤᱭᱟᱹ ᱛᱮᱜᱮ ᱵᱷᱟᱲᱟ ᱠᱚᱠᱚ ᱛᱚᱞᱟ᱾ ᱱᱚᱜᱼᱚᱭ ᱠᱚ᱾ ᱠᱚᱢᱵᱳ, ᱟᱵᱚ ᱥᱮᱫ ᱫᱚ ᱢᱟᱫ ᱦᱮᱱᱟᱜᱼᱟ, ᱱᱚᱛᱮ ᱫᱚ ᱢᱟᱫ ᱫᱚ ᱵᱟᱝ, ᱱᱚᱣᱟ ᱛᱮᱜᱮ ᱵᱷᱟᱲᱟ ᱠᱚᱠᱚ ᱛᱚᱞᱟ, ᱠᱷᱩᱱᱴᱤ᱾ ᱟᱨ ᱦᱚᱸᱜᱼᱚ ᱱᱤᱭᱟᱹ ᱠᱚᱫᱚ ᱠᱚ ᱢᱮᱛᱟᱜ ᱠᱟᱱᱟ ᱮᱢ ᱥᱮᱱ, ᱮᱢ ᱥᱮᱱ ᱠᱚ ᱢᱮᱛᱟᱜᱼᱟ ᱱᱤᱭᱟᱹ ᱠᱚᱫᱚ᱾ ᱚᱸᱰᱮ ᱞᱮ ᱠᱟᱹᱢᱤᱭᱮᱫ ᱠᱟᱱᱟ ᱪᱚᱴ ᱨᱮ, ᱡᱟᱦᱟᱸ ᱫᱷᱤᱨᱤ ᱠᱮᱪᱟᱜ ᱠᱷᱚᱡ ᱩᱰᱩᱠᱚᱜ ᱰᱟᱥ ᱦᱚᱸ, ᱰᱟᱥ ᱠᱷᱚᱡ ᱢᱚᱴᱟ ᱧᱚᱜ ᱜᱤᱛᱤᱞ ᱞᱮᱠᱟ᱾ ᱱᱤᱭᱟᱹ ᱛᱮᱜᱮ ᱢᱚᱥᱞᱟ ᱠᱚᱠᱚ ᱢᱟᱠᱷᱟᱣᱟ ᱜᱟᱹᱛᱷᱱᱤ ᱞᱟᱹᱜᱤᱫ, ᱟᱨ ᱯᱞᱟᱥᱴᱟᱨ ᱞᱟᱹᱜᱤᱫ ᱫᱚ ᱟᱨᱚ ᱱᱤᱱᱦᱤᱡ ᱜᱮᱭᱟ᱾ ᱱᱚᱣᱟ ᱠᱚᱫᱚ ᱠᱚ ᱢᱮᱛᱟᱜ ᱠᱟᱱᱟ ᱵᱞᱚᱠ᱾ ᱱᱤᱭᱟᱹ ᱵᱞᱚᱠ, ᱱᱤᱭᱟᱹ ᱛᱮᱜᱮ ᱜᱟᱹᱛᱷᱱᱤ ᱦᱩᱭᱩᱜ ᱠᱟᱱᱟ᱾ ᱱᱤᱭᱟᱹ ᱨᱮᱭᱟᱜ ᱳᱡᱚᱱ ᱦᱩᱭᱩᱜ ᱠᱟᱱᱟ ᱢᱚᱴᱟᱢᱩᱴᱤ 35 ᱠᱮᱡᱤ᱾ ᱟᱨ ᱦᱚᱸᱜᱼᱚ ᱱᱚᱣᱟ ᱠᱚᱫᱚ ᱛᱷᱚᱲᱟ ᱠᱚᱢ ᱧᱚᱜ ᱜᱮᱭᱟ᱾ ᱟᱨ ᱦᱚᱸᱜᱼᱚ ᱱᱚᱣᱟ ᱫᱚ ᱦᱩᱭᱩᱜ ᱠᱟᱱᱟ ᱞᱤᱯᱷᱴ, ᱱᱚᱣᱟᱛᱮ ᱢᱟᱞ ᱠᱚ ᱨᱟᱠᱟᱵ ᱦᱩᱭᱩᱜ ᱠᱟᱱᱟ, ᱫᱷᱤᱨᱤ ᱠᱚ, ᱵᱞᱚᱠ ᱠᱚ᱾ ᱱᱚᱜᱼᱚᱭ ᱦᱟᱱᱟ ᱦᱟᱱᱛᱮ ᱨᱮ ᱢᱚᱴᱚᱨ ᱦᱮᱱᱟᱜᱼᱟ᱾ ᱚᱸᱰᱮ ᱠᱷᱚᱡ ᱠᱚ ᱚᱯᱟᱨᱮᱴᱟ, ᱪᱟᱹᱞᱩᱭᱟ᱾ ᱱᱚᱸᱰᱮ ᱢᱤᱫ ᱦᱚᱲ ᱪᱟᱹᱞᱩᱭ ᱛᱟᱞᱮᱭᱟ ᱟᱞᱮ ᱨᱮᱱ ᱜᱮ᱾ ᱟᱨ ᱱᱚᱣᱟ ᱫᱚ ᱦᱩᱭᱩᱜ ᱠᱟᱱᱟ ᱪᱳᱣᱵᱟᱪᱪᱟ᱾ ᱱᱚᱸᱰᱮ ᱫᱟᱜ ᱠᱚ ᱟᱹᱜᱩ ᱦᱚᱴᱚ ᱠᱟᱜᱼᱟ᱾ ᱱᱚᱣᱟ ᱫᱟᱜ ᱛᱮᱜᱮ ᱞᱮ ᱰᱟᱹᱵᱽᱨᱟᱹᱜᱼᱟ, ᱠᱤᱪᱨᱤᱡ ᱠᱚᱞᱮ ᱥᱟᱯᱷᱟ ᱵᱟᱲᱟᱭᱟ, ᱱᱚᱸᱰᱮᱱᱟᱜ ᱫᱟᱜ ᱛᱮᱜᱮ ᱠᱟᱹᱢᱤ ᱦᱩᱭᱩᱜᱼᱟ᱾ ᱚᱸᱰᱮ ᱫᱟᱜ ᱴᱮᱝᱠᱤ ᱧᱩ ᱞᱟᱹᱜᱤᱫ, ᱱᱚᱣᱟ ᱫᱚ ᱫᱟᱠᱟ ᱞᱮ ᱪᱚᱸᱫᱟᱭᱟ ᱱᱚᱸᱰᱮᱱᱟᱜ ᱫᱟᱜ ᱛᱮᱫᱚ, ᱟᱨ ᱠᱮᱱ ᱫᱟᱜ ᱛᱮᱫᱚ ᱧᱩᱭᱟᱞᱮ᱾ ᱟᱫᱚ ᱦᱩᱭᱩᱜ ᱠᱟᱱᱟ ᱞᱤᱯᱷᱴ᱾ ᱟᱨ ᱚᱸᱰᱮ ᱫᱚ ᱦᱮᱱᱟᱜᱼᱟ ᱪᱮᱫ ᱠᱚ ᱱᱟᱹᱲᱤ, ᱱᱚᱛᱮ ᱨᱮᱠᱚ ᱡᱚᱢᱟ ᱚᱱᱟ ᱠᱚ᱾ ᱦᱳᱭ, ᱜᱳᱞ ᱜᱳᱞ ᱡᱚᱜᱼᱟ ᱚᱱᱠᱟ, ᱱᱚᱜᱼᱚᱭ ᱡᱚ᱾ ᱚᱱᱟ ᱫᱚ ᱵᱟᱦᱟ ᱠᱟᱱᱟ᱾ ᱱᱚᱜᱼᱚᱭ ᱱᱚᱣᱟ ᱠᱚ ᱡᱚᱢᱮᱫ ᱠᱟᱱᱟ ᱠᱚ, ᱦᱮᱲᱮᱢ ᱜᱮ ᱥᱤᱵᱤᱞ ᱠᱟᱱᱟ, ᱦᱮᱲᱮᱢ ᱡᱚᱡᱚ ᱧᱚᱜ, ᱟᱹᱰᱤ ᱢᱚᱡᱽ᱾ ᱱᱚᱜᱼᱚᱭ ᱠᱚ ᱚᱱᱛᱮ ᱨᱮ ᱛᱷᱚᱲᱟ ᱵᱤᱞᱤ ᱧᱚᱜ ᱤᱧ ᱩᱫᱩᱜ ᱵᱟᱲᱟ, ᱢᱟᱱᱮ ᱜᱚᱡ ᱠᱟᱱᱟ ᱫᱟᱨᱮ᱾ ᱱᱚᱜᱼᱚᱭ ᱚᱱᱟ ᱠᱚ ᱡᱚᱢᱟ, ᱟᱹᱠᱷᱨᱤᱧᱟᱠᱚ ᱦᱟᱴ ᱠᱚᱨᱮ ᱦᱚᱸ᱾ ᱱᱤᱛᱚᱝ ᱫᱚ ᱱᱚᱜᱼᱚᱭ ᱞᱮ ᱪᱟᱞᱟᱜ ᱠᱟᱱᱟ, ᱪᱟ ᱧᱩ ᱪᱟᱞᱟᱜ ᱦᱩᱭᱩᱜ ᱠᱟᱱᱟ᱾ ᱚᱱᱟ ᱵᱤᱞᱰᱤᱝ ᱠᱟᱱᱟ ᱱᱚᱜᱼᱚᱭ᱾ ᱟᱨ ᱚᱱᱛᱮ ᱠᱟᱨ ᱯᱟᱨᱠᱤᱝ ᱠᱟᱱ ᱛᱟᱠᱚᱣᱟ ᱚᱱᱟ ᱠᱚᱨᱮ ᱫᱚ᱾ ᱳᱭ 3-4 ᱢᱤᱱᱤᱴ ᱜᱟᱱ ᱛᱟᱲᱟᱢ ᱤᱫᱤ ᱦᱩᱭᱩᱜᱼᱟ ᱪᱟ ᱧᱩ᱾ ᱛᱟᱺᱜᱤ ᱨᱮ ᱛᱟᱦᱮᱱ ᱛᱟᱵᱚᱱ ᱯᱮ, ᱟᱨᱦᱚᱸ ᱦᱟᱱᱛᱮ ᱵᱟᱨᱦᱮ ᱥᱮᱱᱟᱜ ᱤᱧ ᱩᱫᱩᱜ ᱟᱵᱚᱣᱟ, ᱨᱳᱰ ᱥᱟᱭᱤᱰ ᱥᱮᱱᱟᱜ᱾ ᱱᱚᱜᱼᱚᱭ ᱚᱱᱛᱮ ᱫᱚ ᱜᱟᱨᱰᱮᱱ ᱠᱚ ᱠᱟᱱᱟ᱾ ᱱᱚᱜᱼᱚᱭ ᱜᱟᱨᱰᱮᱱ ᱵᱟᱨᱦᱮ ᱞᱮ ᱛᱤᱭᱳᱜ ᱴᱷᱤᱠ ᱠᱟᱫᱟ, ᱚᱱᱟ ᱠᱚᱫᱚ ᱮᱠᱮᱱ ᱵᱤᱞᱰᱤᱝ᱾ ᱱᱚᱣᱟ ᱜᱟᱨᱰᱮᱱ ᱠᱟᱱᱟ, ᱚᱱᱟ ᱠᱚᱨᱮ ᱫᱚ ᱜᱤᱫᱽᱨᱟᱹ ᱠᱚ ᱜᱟᱛᱮ ᱵᱟᱲᱟᱜᱼᱟ᱾ ᱟᱨ ᱚᱱᱛᱮ ᱫᱚ ᱦᱩᱭᱩᱜ ᱠᱟᱱᱟ ᱢᱟᱱᱮ ᱨᱳᱰ ᱥᱟᱭᱤᱰ ᱥᱮᱫ ᱜᱮᱴ, ᱱᱚᱝᱠᱟ ᱛᱮᱞᱮ ᱩᱰᱩᱠᱚᱜᱼᱟ ᱦᱟᱸᱜ᱾ ᱞᱮ ᱩᱰᱩᱠ ᱮᱱᱟ, ᱱᱤᱛᱚᱝ ᱫᱚ ᱢᱮᱱ ᱨᱳᱰ ᱥᱮᱫ ᱞᱮ ᱦᱮᱡ ᱮᱱᱟ᱾ ᱟᱨ ᱩᱱᱠᱩ ᱵᱟᱥ ᱠᱚ ᱪᱟᱞᱟᱜ ᱠᱟᱱᱟ, ᱠᱚᱞᱮᱡᱽ ᱵᱟᱥ᱾ ᱟᱨ ᱱᱮ ᱥᱟᱢᱱᱮ ᱨᱮᱜᱮ ᱯᱩᱸᱰ ᱵᱤᱞᱰᱤᱝ ᱧᱮᱞ ᱧᱟᱢᱚᱜ ᱠᱟᱱᱟ, NS college. ᱟᱨ ᱚᱱᱮ ᱧᱮᱞ ᱧᱟᱢᱚᱜ ᱠᱟᱱ ᱛᱟᱞᱮᱭᱟ ᱪᱟ ᱫᱚᱠᱟᱱ, ᱚᱱᱟ ᱜᱷᱩᱢᱴᱤ᱾ ᱟᱵᱚ ᱜᱟᱹᱰᱤ ᱠᱚ ᱪᱟᱞᱟᱜ ᱠᱟᱱᱟ᱾ ᱚᱱᱮᱠ ᱫᱤᱱ ᱤᱫᱤᱭᱟ᱾ ᱠᱟᱱᱟ᱾ ᱟᱨ ᱚᱱᱟ ᱫᱚᱠᱚ ᱵᱮᱱᱟᱣᱮᱫ ᱠᱟᱱᱟ ᱥᱤᱱᱮᱢᱟ ᱦᱚᱞ᱾ ᱮᱠᱷᱚᱱᱳ ᱟᱭᱢᱟ ᱫᱤᱱ ᱞᱟᱜᱟᱜᱼᱟ ᱚᱱᱟ ᱠᱚᱢᱯᱞᱤᱴ ᱛᱮ᱾ ᱚᱸᱰᱮ ᱞᱮ ᱦᱮᱡ ᱵᱟᱲᱟᱜᱼᱟ᱾ ᱳᱭ ᱡᱮ ᱟᱢᱟᱫᱮᱨ ᱨᱟᱡᱩ ᱪᱟ ᱧᱩ ᱦᱩᱭᱮᱱ ᱛᱟᱭᱟ, ᱩᱱᱤ ᱞᱟᱸᱫᱟᱭᱮᱫᱟ᱾ খালি হাসছে ফ্যাক ফ্যাক করে। ᱪᱮᱛᱟᱱ ᱨᱮ ᱦᱮᱡ ᱮᱱᱟ, 7 ᱯᱷᱞᱳᱨ ᱨᱮ᱾ ᱱᱚᱜᱼᱚᱭ ᱚᱱᱟ ᱠᱚᱫᱚ ᱮᱠᱮᱱ ᱢᱟᱴᱷ, ᱫᱟᱜ, ᱱᱚᱣᱟ ᱠᱚᱨᱮ ᱫᱚ ᱵᱩᱞᱩᱝ ᱪᱟᱥ ᱦᱩᱭᱩᱜᱼᱟ᱾ ᱥᱟᱢᱟᱝ ᱥᱮᱫ ᱠᱷᱚᱱ ᱩᱫᱩᱜ ᱟᱵᱚ ᱜᱮ᱾ ᱡᱩᱫᱤ ᱱᱚᱣᱟ ᱤᱧᱟᱹᱜ ᱪᱮᱱᱮᱞ ᱨᱮ ᱱᱟᱣᱟ ᱜᱮ ᱦᱮᱱᱟᱜ ᱯᱮ ᱠᱷᱟᱡ, ᱞᱟᱭᱤᱠ ᱟᱯᱮ, ᱥᱮᱭᱟᱨ ᱟᱯᱮ ᱟᱨ ᱥᱟᱵᱥᱠᱨᱟᱭᱤᱵ ᱠᱟᱛᱮ ᱵᱮᱞ ᱜᱷᱚᱱᱴᱟ ᱯᱮ ᱫᱟᱵᱟᱣᱟ, ᱟᱨᱦᱚᱸ ᱱᱟᱣᱟ ᱱᱟᱣᱟ ᱵᱷᱤᱰᱤᱭᱳ ᱛᱟᱦᱞᱮ ᱩᱫᱩᱜ ᱨᱮᱭᱟᱜ᱾ ᱱᱚᱣᱟ ᱠᱚ ᱫᱟᱜ, ᱚᱱᱟ ᱠᱷᱮᱛ ᱨᱮ ᱡᱟᱦᱟᱸ ᱫᱟᱜ ᱯᱮ ᱧᱮᱞ ᱧᱟᱢᱮᱫ ᱠᱟᱱᱟ, ᱚᱱᱟ ᱠᱚ ᱫᱟᱜ ᱫᱚ ᱮᱠᱵᱟᱨᱮ ᱵᱩᱞᱩᱝ ᱫᱟᱜ ᱠᱟᱱᱟ᱾ ᱚᱱᱟ ᱵᱩᱞᱩᱝ ᱨᱮᱭᱟᱜ ᱯᱷᱮᱱᱟ ᱥᱛᱚᱨ ᱩᱰᱩᱠᱚᱜ ᱠᱟᱱᱟ᱾ ᱟᱫᱚ ᱱᱤᱭᱟᱹ ᱠᱚᱜᱮ ᱡᱚᱠᱷᱚᱱ ᱫᱟᱜ ᱠᱚᱢᱚᱜᱼᱟ, ᱩᱱ ᱥᱚᱢᱚᱭ ᱚᱱᱟ ᱠᱚ ᱦᱟᱥᱟ ᱠᱚ ᱤᱫᱤᱭᱟ, ᱫᱤᱭᱮ ᱵᱩᱞᱩᱝ ᱠᱚ ᱵᱮᱱᱟᱣᱟ, ᱨᱤᱯᱷᱟᱭᱤᱱ ᱟᱠᱚ ᱢᱮᱥᱤᱱ ᱛᱮ᱾ ᱚᱱᱟ ᱜᱚᱴᱟ ᱫᱟᱜ ᱢᱮᱱᱟᱜ ᱛᱮ ᱮᱠᱷᱚᱱ ᱫᱚ ᱵᱟᱠᱚ ᱤᱫᱤᱭᱟ᱾ ᱱᱚᱣᱟ ᱯᱟᱥᱮ ᱨᱮᱜᱮ ᱦᱟᱸᱜ ᱤᱭᱟᱹ ᱢᱮᱱᱟᱜᱼᱟ, ᱚᱱᱟ ᱨᱤᱯᱷᱟᱭᱤᱱ ᱯᱷᱮᱠᱴᱟᱨᱤ, ᱵᱩᱞᱩᱝ ᱡᱟᱦᱟᱸ ᱨᱮᱠᱚ ᱡᱩᱛ᱾ ᱟᱨ ᱚᱱᱟ ᱫᱚ ᱞᱮᱯᱷᱴ ᱨᱮ ᱢᱩᱪᱟᱹᱫ ᱥᱮᱫ ᱠᱟᱱᱟ᱾ ᱱᱚᱣᱟ ᱫᱚ 12 ᱛᱚᱞᱟ ᱦᱩᱭᱩᱜᱼᱟ ᱟᱨᱠᱤ, 12 ᱯᱷᱞᱳᱨ ᱫᱷᱟᱹᱵᱤᱡ, ᱦᱟᱱᱟ ᱠᱚ ᱡᱟᱦᱟᱱᱟᱜ 12 ᱛᱚᱞᱟ ᱫᱷᱟᱹᱵᱤᱡ, ᱦᱟᱱᱟ ᱠᱚ ᱵᱤᱞᱰᱤᱝ ᱱᱤᱭᱟᱹ ᱩᱱᱟᱹᱜ ᱜᱮ ᱦᱩᱭᱩᱜᱼᱟ᱾ ᱢᱟ ᱛᱚᱵᱮ ᱡᱟᱦᱟᱸᱭ ᱠᱚ ᱪᱮᱫ ᱞᱮᱠᱟ ᱧᱮᱞᱚᱜ ᱠᱟᱱᱟ, ᱟᱹᱰᱤ ᱠᱟᱡᱟᱠ ᱪᱮᱛᱟᱱ ᱠᱷᱚᱡ᱾ ᱱᱚᱜᱼᱚᱭ ᱠᱚ ᱦᱟᱱᱮ ᱠᱚ ᱢᱮᱱ ᱨᱳᱰ, ᱚᱱᱠᱟᱛᱮ ᱜᱟᱹᱰᱤ ᱪᱟᱞᱟᱜ ᱠᱟᱱᱟ᱾ ᱱᱤᱛᱚᱝ ᱫᱚᱧ ᱯᱷᱮᱰᱚᱜ ᱞᱟᱹᱜᱤᱫ ᱥᱤᱲᱤ ᱪᱚᱴ ᱠᱷᱚᱡ᱾ ᱱᱚᱣᱟ ᱠᱚᱫᱚ ᱮᱠᱷᱚᱱᱳ ᱜᱟᱹᱛᱷᱱᱤ ᱦᱚᱸ ᱵᱟᱝ ᱪᱟᱵᱟᱣ ᱠᱟᱱᱟ, ᱠᱷᱟᱹᱞᱤ ᱪᱷᱟᱫᱽ ᱜᱮ ᱰᱷᱟᱞᱟᱭ ᱵᱟᱲᱟ ᱦᱩᱭ ᱠᱟᱱᱟ ᱱᱤᱭᱟᱹ ᱠᱚᱨᱮᱱᱟᱜ ᱫᱚ᱾ ᱟᱨ ᱱᱚᱣᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱛᱨᱤᱯᱩᱨᱟ, ᱛᱨᱤᱯᱩᱨ ᱫᱚ ᱵᱟᱝ, ᱛᱨᱤᱯᱩᱨᱚᱢ᱾ ᱱᱚᱣᱟ ᱫᱚ ᱦᱩᱭᱩᱜ ᱠᱟᱱᱟ ᱯᱟᱞᱞᱟᱯᱟᱲᱟ ᱠᱷᱚᱡ 24 ᱠᱤᱞᱳᱢᱤᱴᱟᱨ, ᱟᱨ ᱛᱟᱢᱨᱚᱢ ᱠᱷᱚᱡ ᱦᱩᱭᱩᱜ ᱠᱟᱱᱟ 19 ᱠᱤᱞᱳᱢᱤᱴᱟᱨ᱾ ᱟᱹᱰᱤ ᱵᱚᱛᱚᱨ ᱜᱮ ᱟᱹᱭᱠᱟᱹᱜ ᱠᱟᱱᱟ᱾ ᱪᱮᱛᱟᱱ ᱥᱮᱫ ᱫᱚ ᱟᱨᱦᱚᱸ ᱜᱟᱨᱰ ᱠᱚ ᱵᱟᱹᱱᱩᱜᱼᱟ, ᱚᱱᱟ ᱤᱭᱟᱹᱛᱮ ᱯᱷᱮᱰᱚᱜ ᱥᱚᱢᱚᱭ ᱟᱹᱰᱤ ᱞᱩᱭᱩᱜ ᱞᱩᱭᱩᱜ ᱟᱹᱭᱠᱟᱹᱜ ᱠᱟᱱ ᱛᱟᱦᱮᱸᱜᱼᱟ᱾ ᱦᱮᱡ ᱱᱟᱹᱧ ᱛᱷᱟᱨᱰ ᱯᱷᱞᱳᱨ ᱨᱮ, ᱟᱹᱰᱤ ᱵᱚᱛᱚᱨ ᱟᱹᱭᱠᱟᱹᱜ ᱠᱟᱱ ᱛᱟᱦᱮᱸᱜᱼᱟ᱾